ᱚᱱᱟ ᱥᱟᱶᱛᱮ ᱢᱚᱧᱪ ᱢᱟᱹᱪᱤ ᱨᱮ ᱫᱩᱲᱩᱵ ᱟᱠᱟᱱ ᱵᱷᱤᱢᱟᱪᱚᱨᱚᱱ ᱥᱟᱨ ᱛᱤᱠᱤᱱ ᱴᱷᱮᱱ ᱤᱧᱟᱹᱜ ᱜᱚᱰ ᱟᱨ ᱡᱚᱦᱟᱨ᱾ ᱚᱱᱟ ᱥᱟᱶᱛᱮ ᱥᱩᱨ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱟᱠᱟᱱ ᱜᱟᱹᱠᱷᱩᱲᱢᱟᱱ ᱜᱚᱢᱠᱮ ᱛᱟᱠᱚ ᱴᱷᱮᱱ ᱦᱚᱸ ᱤᱧᱟᱹᱜ ᱜᱚᱰ ᱟᱨ ᱡᱚᱦᱟᱨ᱾ ᱥᱟᱶᱛᱮ ᱤᱧ ᱠᱷᱚᱱ ᱢᱟᱨᱟᱝ ᱠᱚ, ᱫᱟᱹᱭ ᱫᱟᱫᱟ ᱠᱚ ᱴᱷᱮᱱ ᱫᱚ ᱤᱧᱟᱹᱜ ᱜᱚᱰ ᱟᱨ ᱡᱚᱦᱟᱨ, ᱟᱨ ᱤᱧ ᱠᱷᱚᱱ ᱦᱩᱰᱤᱧ ᱠᱚ ᱵᱤᱴᱤ ᱠᱚ ᱵᱟᱹᱵᱩ ᱠᱚ ᱴᱷᱮᱱ ᱫᱚ ᱫᱩᱞᱟᱹᱲ ᱛᱷᱩᱢ᱾ ᱤᱧᱟᱹᱜ ᱧᱩᱛᱩᱢ ᱫᱚ ᱦᱤᱨᱟᱵᱚᱛᱤ ᱠᱤᱥᱠᱩ᱾ ᱚᱲᱟᱜ ᱫᱚ, ᱡᱟᱱᱟᱢ ᱚᱲᱟᱜ ᱫᱚ ᱠᱚᱲᱟᱯᱟᱫᱟ, ᱢᱚᱨᱚᱰᱟ ᱵᱞᱚᱠ, ᱵᱷᱚᱸᱡᱽ᱾ ᱟᱨ ᱡᱟᱶᱟᱭ ᱚᱲᱟᱜ ᱫᱚ ᱪᱩᱣᱟᱯᱟᱱᱤ ᱟᱹᱛᱩ, ᱰᱟᱝᱨᱤᱯᱚᱥᱤ ᱵᱞᱚᱠ᱾ ᱟᱨ ᱱᱤᱛᱚᱜ ᱫᱚ ᱤᱧ ᱫᱚ MSc BEd university ᱨᱮ ᱯᱨᱤ-PG ᱠᱳᱨᱥ ᱤᱧ ᱠᱚᱨᱟᱣᱮᱫᱼᱟ᱾ ᱟᱨ ᱤᱧᱟᱹᱜ ᱚᱱᱚᱬᱦᱮ ᱫᱚ ᱦᱩᱭᱩᱜ ᱠᱟᱱᱟ ᱪᱤᱠᱤ ᱵᱟᱹᱛᱤ᱾ ᱚᱰᱚᱠᱚᱜ ᱢᱮ ᱢᱟᱨᱥᱟᱞ ᱛᱮ, ᱟᱞᱚᱢ ᱛᱟᱦᱮᱱ ᱦᱟᱹᱯᱤᱫ, ᱚᱞ ᱠᱟᱛᱮ ᱟᱞᱚᱢ ᱡᱟᱹᱯᱤᱫ, ᱵᱟᱝᱠᱷᱟᱱᱮᱢ ᱛᱟᱦᱮᱱ ᱪᱷᱟᱹᱯᱤᱫ᱾ ᱚᱞ ᱠᱟᱛᱮ ᱛᱟᱦᱮᱱ ᱠᱷᱟᱱᱮᱢ ᱦᱟᱹᱯᱤᱫ, ᱛᱤᱥ ᱦᱚᱸ ᱵᱟᱢ ᱵᱟᱲᱟᱭ ᱫᱟᱲᱮᱭᱟᱜᱼᱟ ᱟᱢᱟᱜ ᱚᱠᱟ ᱠᱟᱹᱢᱤ ᱩᱪᱤᱛ᱾ ᱦᱟᱹᱯᱤ ᱠᱟᱛᱮ ᱛᱟᱦᱮᱱ ᱠᱷᱟᱱᱮᱢ ᱵᱟᱢ ᱵᱟᱲᱟᱭ ᱫᱟᱲᱮᱭᱟᱜᱼᱟ ᱟᱢᱟᱜ ᱫᱷᱚᱨᱚᱢ ᱡᱟᱹᱛᱤ, ᱛᱟᱭᱚᱢ ᱵᱤᱫᱟᱹᱞ ᱟᱢ ᱫᱚᱢ ᱞᱮᱠᱷᱟ ᱮᱴᱟᱜ ᱡᱟᱹᱛᱤ᱾ ᱚᱞ ᱠᱟᱛᱮᱢ ᱡᱩᱞ ᱨᱮᱥᱮᱫ ᱪᱤᱠᱤ ᱨᱮᱱᱟᱜ ᱵᱟᱹᱛᱤ, ᱛᱚᱵᱮᱢ ᱧᱮᱞ ᱧᱟᱢᱟ ᱥᱟᱶᱛᱟ ᱨᱮᱱᱟᱜ ᱢᱟᱨᱥᱟᱞ ᱜᱟᱹᱛᱤ᱾ ᱟᱢᱮᱢ ᱡᱩᱞ ᱞᱮᱠᱷᱟᱱ ᱪᱤᱠᱤ ᱨᱮᱱᱟᱜ ᱡᱤᱲᱤᱡ ᱡᱟᱲᱟᱝ ᱵᱟᱹᱛᱤ, ᱟᱢ ᱧᱮᱞᱛᱮ ᱦᱟᱯᱮᱱ ᱜᱟᱲᱟ ᱠᱚ ᱵᱟᱠᱚ ᱛᱟᱦᱮᱱ ᱦᱟᱹᱯᱤᱫ᱾ ᱢᱚᱱᱮ ᱟᱞᱚᱢ ᱢᱚᱦᱚᱨ ᱛᱟᱢᱟ, ᱩᱭᱦᱟᱹᱨ ᱟᱞᱚᱢ ᱠᱷᱟᱴᱚᱭ ᱛᱟᱢᱟ, ᱛᱚᱵᱮᱢ ᱧᱮᱞ ᱧᱟᱢᱟ ᱪᱤᱠᱤ ᱨᱮᱱᱟᱜ ᱢᱟᱨᱥᱟᱞ ᱵᱟᱹᱛᱤ᱾ ᱚᱞ ᱯᱟᱲᱦᱟᱣ ᱞᱮᱱᱠᱷᱟᱱᱮᱢ ᱟᱵᱚ ᱚᱞ ᱪᱤᱠᱤ, ᱛᱚᱵᱮ ᱢᱟᱨᱥᱟᱞᱚᱜᱼᱟ ᱟᱵᱚᱣᱟᱜ ᱫᱷᱚᱨᱚᱢ ᱡᱟᱹᱛᱤ᱾ ᱚᱲᱟᱜ ᱨᱮ ᱢᱮᱱᱟᱭ ᱪᱷᱩᱴᱠᱤ ᱟᱭᱳ ᱠᱟᱹᱠᱤ, ᱩᱰᱤᱭᱟ, ᱦᱤᱱᱫᱤ, ᱤᱝᱞᱤᱥ, ᱚᱱᱠᱟ ᱜᱮ ᱠᱟᱱᱟ ᱢᱤᱢᱤᱫ ᱪᱤᱠᱤ᱾ ᱯᱟᱸᱡᱟ ᱞᱮᱠᱷᱟᱱ ᱵᱚ ᱟᱵᱚ ᱟᱠᱚᱣᱟᱜ ᱚᱱᱟ ᱪᱤᱠᱤ, ᱞᱮᱵᱮᱫ ᱞᱚᱴᱚᱢᱟᱠᱚ ᱟᱵᱚᱣᱟᱜ ᱟᱭᱳ ᱟᱲᱟᱝ ᱪᱤᱠᱤ᱾ ᱠᱟᱹᱠᱤ ᱟᱭᱳ ᱡᱟᱦᱟᱸ ᱞᱮᱠᱟᱭ ᱦᱟᱨᱠᱮᱛ ᱠᱩᱪᱤᱛ, ᱮᱴᱟᱜ ᱪᱤᱠᱤ ᱯᱟᱲᱦᱟᱣ ᱞᱮᱠᱷᱟᱱ ᱟᱵᱚ ᱪᱤᱠᱤ ᱛᱟᱦᱮᱱ ᱪᱷᱟᱹᱯᱤᱛ᱾ ᱡᱩᱢᱤᱫᱚᱜᱼᱟ ᱵᱚ ᱟᱵᱚ ᱡᱚᱛᱚ ᱠᱷᱮᱨᱣᱟᱲ ᱡᱟᱹᱛᱤ, ᱚᱞᱚᱜ ᱟᱵᱚ ᱚᱞ ᱪᱤᱠᱤ, ᱡᱤᱭᱟᱹᱲ ᱛᱟᱦᱮᱱ ᱛᱟᱵᱚ ᱪᱤᱠᱤ ᱢᱟᱨᱥᱟᱞ ᱵᱟᱹᱛᱤ᱾ ᱫᱚᱥᱟᱨ ᱚᱱᱚᱬᱦᱮ ᱫᱚ ᱦᱤᱸᱥᱤᱫ ᱦᱚᱭ᱾ ᱟᱢ ᱫᱚ ᱵᱟᱢ ᱧᱮᱞ ᱧᱟᱢᱚᱜᱼᱟ, ᱠᱷᱟᱹᱞᱤᱢ ᱟᱴᱠᱟᱨᱚᱜᱼᱟ᱾ ᱢᱟᱹᱱᱢᱤᱭᱟᱜ ᱢᱚᱱᱮ ᱡᱤᱣᱤᱢ ᱨᱟᱲᱮᱡᱟ, ᱟᱢᱜᱮ ᱦᱤᱸᱥᱤᱫ ᱦᱚᱭ᱾ ᱪᱷᱤᱱᱴᱤ ᱯᱤᱯᱤᱲᱤ ᱠᱷᱚᱱ ᱮᱦᱚᱵ ᱠᱟᱛᱮ ᱪᱮᱬᱮ ᱪᱤᱯᱨᱩ ᱡᱤᱵᱽ ᱡᱤᱭᱟᱹᱞᱤ ᱠᱚᱨᱮᱱ ᱡᱤᱣᱤ ᱠᱟᱱᱟᱢ, ᱟᱢᱜᱮ ᱦᱤᱸᱥᱤᱫ ᱦᱚᱭ᱾ ᱢᱟᱹᱱᱢᱤᱭᱟᱜ ᱢᱚᱱᱮ ᱡᱤᱣᱤ ᱨᱮᱦᱚᱸ ᱫᱟᱨᱮ ᱱᱟᱹᱲᱤ ᱠᱚᱨᱮ ᱦᱚᱸ ᱡᱤᱣᱤ ᱠᱟᱱᱟᱢ, ᱟᱢᱜᱮ ᱦᱤᱸᱥᱤᱫ ᱦᱚᱭ᱾ ᱟᱢ ᱵᱟᱝᱠᱷᱟᱱ ᱟᱞᱮ ᱦᱚᱸ ᱵᱟᱝ ᱥᱟᱶᱛᱟ, ᱱᱚᱣᱟ ᱫᱷᱟᱹᱨᱛᱤ ᱨᱮ ᱪᱤᱞᱤ ᱥᱮ ᱚᱠᱚᱭ ᱦᱚᱸ ᱵᱟᱝ, ᱟᱢᱜᱮ ᱦᱤᱸᱥᱤᱫ ᱦᱚᱭ᱾ ᱟᱢᱮᱢ ᱥᱟᱦᱟ ᱞᱮᱱᱠᱷᱟᱱ ᱱᱚᱣᱟ ᱫᱷᱟᱹᱨᱛᱤ ᱨᱮ ᱡᱤᱣᱤ ᱜᱮ ᱵᱟᱝ, ᱟᱢᱜᱮ ᱦᱤᱸᱥᱤᱫ ᱦᱚᱭ᱾ ᱟᱢ ᱤᱫᱤ ᱠᱟᱛᱮ ᱫᱟᱨᱮ ᱱᱟᱹᱲᱤ, ᱚᱱᱟ ᱛᱟᱭᱚᱢ ᱡᱤᱵᱽ ᱡᱤᱭᱟᱹᱞᱤ, ᱢᱟᱹᱱᱢᱤ ᱢᱟᱱᱣᱟ, ᱡᱚᱛᱚ ᱦᱚᱲᱤᱡ ᱡᱤᱣᱤ ᱟᱢᱜᱮ ᱦᱤᱸᱥᱤᱫ ᱦᱚᱭ᱾ ᱦᱤᱸᱥᱤᱫ ᱦᱤᱸᱥᱤᱫ ᱮᱢ ᱦᱚᱭᱟ, ᱚᱱᱟ ᱟᱢᱟᱜ ᱦᱚᱭ ᱛᱮ ᱫᱷᱟᱹᱨᱛᱤ ᱫᱷᱩᱲᱤ ᱞᱟᱸᱫᱟᱭᱟᱭ, ᱚᱱᱟ ᱛᱮᱠᱚ ᱢᱮᱛᱟᱢ ᱟᱢᱜᱮ ᱦᱤᱸᱥᱤᱫ ᱦᱚᱭ᱾ ᱟᱢᱟᱜ ᱚᱱᱟ ᱦᱚᱭ ᱵᱟᱹᱨᱰᱩ ᱛᱮᱜᱮ ᱥᱚᱨᱚᱜᱽ ᱥᱮᱨᱢᱟ ᱠᱷᱚᱱ ᱦᱚᱸ ᱡᱷᱤᱯᱤᱨ ᱡᱷᱤᱯᱤᱨ ᱫᱟᱜ ᱮ ᱡᱟᱹᱲᱤᱭᱟ, ᱚᱱᱟ ᱛᱮᱠᱚ ᱢᱮᱛᱟᱢ ᱟᱢᱜᱮ ᱦᱤᱸᱥᱤᱫ ᱦᱚᱭ᱾ ᱟᱢᱟᱜ ᱚᱱᱟ ᱦᱤᱸᱥᱤᱫ ᱦᱤᱸᱥᱤᱫ ᱦᱚᱭ ᱫᱟᱨᱮ ᱱᱟᱹᱲᱤ ᱞᱟᱸᱫᱟ ᱠᱟᱛᱮ ᱮᱱᱮᱡ ᱥᱮᱨᱮᱧᱟᱭ, ᱚᱱᱟ ᱛᱮᱠᱚ ᱢᱮᱛᱟᱢ ᱟᱢᱜᱮ ᱦᱤᱸᱥᱤᱫ ᱦᱚᱭ᱾ ᱟᱢᱟᱜ ᱚᱱᱟ ᱦᱤᱸᱥᱤᱫ ᱦᱚᱭ ᱛᱮ ᱱᱟᱱᱟ ᱦᱩᱱᱟᱹᱨ ᱵᱟᱦᱟ ᱨᱮᱭᱟᱜ ᱥᱚ ᱥᱚᱸᱫᱷᱟᱲ ᱢᱚᱦᱠᱟᱣ ᱦᱤᱡᱩᱜ ᱜᱚᱴᱟ ᱫᱷᱟᱹᱨᱛᱤ ᱨᱮ ᱯᱟᱥᱱᱟᱜᱼᱟ, ᱚᱱᱟ ᱛᱮᱠᱚ ᱢᱮᱛᱟᱢ ᱟᱢᱜᱮ ᱦᱤᱸᱥᱤᱫ ᱦᱚᱭ᱾ ᱛᱮᱥᱟᱨ ᱚᱱᱚᱬᱦᱮ ᱫᱚ ᱥᱤᱥᱤᱨ ᱡᱟᱹᱲᱤ᱾ ᱥᱤᱧ ᱵᱚᱸᱜᱟᱭ ᱦᱟᱹᱥᱩᱨ ᱮᱱᱟ, ᱧᱤᱫᱟᱹ ᱪᱟᱸᱫᱚᱭ ᱢᱩᱞᱩᱜ ᱮᱱᱟ, ᱥᱮᱨᱢᱟ ᱨᱮᱢᱟ ᱤᱯᱤᱞ ᱡᱤᱲᱤᱡ ᱡᱟᱲᱟᱵ ᱤᱯᱤᱞ᱾ ᱚᱱᱟ ᱥᱟᱶᱛᱮ ᱟᱢᱜᱮ ᱥᱤᱥᱤᱨ ᱡᱟᱹᱲᱤ᱾ ᱥᱤᱧ ᱪᱟᱸᱫᱚ ᱥᱮᱸᱜᱮᱞ ᱥᱤᱛᱩᱝ, ᱫᱟᱨᱮ ᱱᱟᱹᱲᱤ ᱜᱚᱥᱚ ᱟᱠᱟᱱ, ᱚᱠᱚᱞ ᱵᱚᱠᱚᱞ ᱡᱤᱣᱤ ᱛᱟᱠᱚ ᱟᱢᱮᱢ ᱡᱤᱭᱟᱹᱲ ᱛᱟᱠᱚ, ᱚᱱᱟ ᱛᱮᱠᱚ ᱢᱮᱛᱟᱢ ᱟᱢᱜᱮ ᱥᱤᱥᱤᱨ ᱡᱟᱹᱲᱤ᱾ ᱥᱤᱧ ᱪᱟᱸᱫᱚ ᱥᱮᱸᱜᱮᱞ ᱞᱚᱞᱚ ᱮᱞᱟᱝ ᱦᱚᱭ, ᱚᱱᱟ ᱨᱮᱠᱚ ᱩᱰᱟᱹᱣ ᱵᱟᱲᱟᱭ ᱟᱹᱰᱤ ᱞᱮᱠᱟᱱ ᱪᱮᱬᱮ ᱪᱤᱯᱨᱩ᱾ ᱞᱟᱸᱜᱟ ᱟᱠᱟᱱ ᱦᱚᱲᱢᱚ ᱛᱟᱠᱚ ᱟᱢᱮᱢ ᱨᱟᱲᱮᱡᱟ, ᱚᱱᱟ ᱛᱮᱠᱚ ᱢᱮᱛᱟᱢ ᱟᱢᱜᱮ ᱥᱤᱥᱤᱨ ᱡᱟᱹᱲᱤ᱾ ᱧᱤᱫᱟᱹ ᱪᱟᱸᱫᱚ ᱢᱩᱞᱩᱜ ᱥᱟᱶᱛᱮ ᱟᱢ ᱫᱚᱢ ᱡᱟᱹᱲᱤᱭᱟ, ᱚᱱᱟ ᱟᱢᱟᱜ ᱡᱟᱹᱲᱤ ᱛᱮ ᱡᱤᱲᱤᱡ ᱡᱟᱲᱟᱜ ᱵᱟᱜᱽ ᱡᱩᱞᱩᱝ ᱠᱚ ᱨᱟᱹᱥᱠᱟᱹ ᱛᱮᱠᱚ ᱩᱰᱟᱹᱣ ᱵᱟᱲᱟᱭᱟ᱾ ᱚᱱᱟ ᱛᱮᱠᱚ ᱢᱮᱛᱟᱜᱼᱟ ᱟᱢᱜᱮ ᱥᱤᱥᱤᱨᱡᱟᱹᱲᱤ᱾ ᱜᱚᱥᱚ ᱟᱠᱟᱱ ᱫᱟᱨᱮ ᱱᱟᱹᱲᱤ, ᱞᱟᱸᱜᱟ ᱟᱠᱟᱱ ᱪᱮᱬᱮ ᱪᱤᱯᱨᱩ ᱟᱢ ᱠᱚ ᱛᱟᱺᱜᱤ ᱠᱟᱢᱟ, ᱛᱤᱨᱮᱢ ᱡᱟᱹᱲᱤᱭᱟᱠᱚ ᱟᱢᱜᱮ ᱥᱤᱥᱤᱨᱡᱟᱹᱲᱤ᱾